ᱟᱢᱟᱜ ᱫᱤᱞ ᱱᱟᱢᱟᱦᱟᱞ ᱪᱮᱫ ᱞᱮᱠᱟ ᱢᱮᱱᱟᱜᱼᱟ? ᱟᱢᱟᱜ ᱫᱤᱱ ᱟᱢᱟᱜ ᱦᱟᱞ ᱪᱮᱫ ᱞᱮᱠᱟ ᱢᱮᱱᱟᱜᱼᱟ? ᱟᱹᱰᱤ ᱫᱤᱱ ᱠᱷᱚᱱ ᱨᱚᱯᱚᱲ ᱵᱟᱝᱟ, ᱟᱹᱰᱤ ᱫᱤᱱ ᱠᱷᱚᱱ ᱧᱮᱯᱮᱞ ᱵᱟᱝᱟ᱾ ᱟᱹᱰᱤ ᱫᱤᱱ ᱠᱷᱚᱱ ᱨᱚᱯᱚᱲ ᱵᱟᱝᱟ, ᱟᱹᱰᱤ ᱫᱤᱱ ᱠᱷᱚᱱ ᱧᱮᱯᱮᱞ ᱵᱟᱝᱟ᱾ ᱞᱟᱹᱭ ᱢᱮ ᱫᱩᱞᱟᱹᱲ ᱜᱟᱛᱮ, ᱪᱮᱫ ᱞᱮᱠᱟ ᱢᱮᱱᱟᱢ? ᱞᱟᱹᱭ ᱢᱮ ᱫᱩᱞᱟᱹᱲ ᱜᱟᱛᱮ, ᱪᱮᱫ ᱞᱮᱠᱟ ᱢᱮᱱᱟᱢ? ᱟᱢᱟᱜ ᱫᱤᱱ ᱟᱢᱟᱜ ᱦᱟᱞ ᱪᱮᱫ ᱞᱮᱠᱟ ᱢᱮᱱᱟᱢ? ᱟᱢᱟᱜ ᱫᱤᱱ ᱟᱢᱟᱜ ᱦᱟᱞ ᱪᱮᱫ ᱞᱮᱠᱟ ᱢᱮᱱᱟᱢ? ᱟᱹᱰᱤ ᱫᱤᱱ ᱠᱷᱚᱱ ᱨᱚᱯᱚᱲ ᱵᱟᱝᱟ, ᱟᱹᱰᱤ ᱫᱤᱱ ᱠᱷᱚᱱ ᱧᱮᱯᱮᱞ ᱵᱟᱝᱟ᱾ ᱞᱟᱹᱭ ᱢᱮ ᱫᱩᱞᱟᱹᱲ ᱜᱟᱛᱮ, ᱪᱮᱫ ᱞᱮᱠᱟ ᱢᱮᱱᱟᱢ? ᱞᱟᱹᱭ ᱢᱮ ᱫᱩᱞᱟᱹᱲ ᱜᱟᱛᱮ, ᱪᱮᱫ ᱞᱮᱠᱟ ᱢᱮᱱᱟᱢ? ᱛᱚ ᱜᱟᱛᱮ ᱠᱚ, ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ? ᱛᱷᱚᱲᱟ ᱤᱧ ᱢᱟᱸᱫᱟ ᱧᱟᱢ ᱠᱟᱫᱤᱧᱟ, ᱚᱱᱟ ᱤᱭᱟᱹᱛᱮ ᱠᱩᱪ ᱥᱮᱨᱮᱧ ᱨᱮ ᱥᱮᱨᱮᱧ ᱨᱮ ᱤᱱᱟᱹᱜ ᱯᱩᱥᱴᱟᱹᱣ ᱯᱟᱥᱮᱡ ᱵᱟᱝ ᱦᱩᱭ ᱠᱟᱱᱟ, ᱟᱫᱚ ᱚᱱᱟ ᱠᱷᱟᱹᱛᱤᱨ ᱛᱮ ᱤᱧ ᱤᱠᱟᱹᱧ ᱠᱷᱚᱡᱚᱜ ᱠᱟᱱᱟ᱾ ᱟᱨ ᱟᱹᱰᱤ ᱫᱤᱱ ᱯᱚᱨᱮ ᱱᱚᱣᱟ ᱥᱮᱨᱮᱧ ᱟᱹᱜᱩ ᱠᱮᱫᱟ, ᱟᱨ ᱱᱚᱣᱟ ᱥᱮᱨᱮᱧ ᱟᱸᱡᱚᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱥᱟᱭᱮᱫ ᱠᱟᱹᱱᱟᱹᱧ ᱯᱟᱞᱮ ᱢᱚᱡᱽ ᱜᱮᱯᱮ ᱵᱩᱡᱷᱟᱹᱣ ᱠᱮᱫᱟ᱾ ᱟᱨ ᱴᱷᱤᱠ ᱜᱮᱭᱟ, ᱱᱚᱝᱠᱟ ᱜᱮ ᱤᱧᱟᱹᱜ ᱵᱷᱤᱰᱤᱭᱳ ᱚᱠᱛᱚ ᱚᱠᱛᱚ ᱨᱮ ᱧᱮᱞ ᱛᱟᱵᱚᱱ ᱯᱮ᱾ ᱟᱨ ᱟᱯᱮ ᱥᱟᱶ ᱱᱟᱣᱟ ᱱᱟᱣᱟ ᱥᱮᱨᱮᱧ ᱟᱹᱜᱩ ᱨᱮᱱᱟᱜ ᱤᱧ ᱠᱩᱨᱩᱢᱩᱴᱩᱭᱟ᱾ ᱢᱟ ᱟᱪᱪᱷᱟ, ᱛᱮᱦᱮᱧ ᱫᱚ ᱱᱤᱝᱠᱟ ᱜᱮ, ᱡᱚᱦᱟᱨ᱾